ᱱᱚᱜᱼᱚᱭ ᱱᱤᱛᱚᱜ ᱵᱚᱱ ᱧᱟᱢ ᱟᱠᱟᱫᱮᱭᱟ ᱛᱚᱱ ᱠᱨᱤᱥᱱᱚ ᱢᱩᱨᱢᱩ ᱜᱚᱢᱠᱮ᱾ ᱦᱮᱸ, ᱱᱩᱭ ᱫᱚ ᱱᱤᱛᱭᱟᱱᱚᱱᱫᱚ ᱵᱟᱹᱵᱩ ᱥᱟᱶᱛᱮ ᱥᱚᱵ ᱥᱚᱢᱚᱭ ᱜᱮ ᱛᱟᱦᱮᱸ ᱠᱟᱱᱟᱭ᱾ ᱟᱨ ᱚᱠᱛᱚ ᱨᱮ ᱥᱤᱧ ᱧᱤᱫᱟᱹ ᱟᱹᱠᱤᱱ ᱮᱠᱟᱞ ᱜᱮ ᱠᱟᱹᱢᱤ ᱠᱟᱫᱟᱭ᱾ ᱚᱱᱟᱛᱮ ᱛᱮᱦᱮᱧ ᱡᱟᱦᱟᱸ ᱫᱩᱠ ᱵᱮᱲᱟ ᱨᱮ ᱦᱮᱡ ᱦᱩᱭ ᱟᱠᱟᱱᱟ, ᱛᱮᱦᱮᱧ ᱱᱤᱛᱭᱟᱱᱚᱱᱫᱚ ᱵᱟᱹᱵᱩ ᱵᱟᱹᱱᱩᱜ ᱟᱠᱟᱫᱮᱭᱟ, ᱵᱚᱸᱜᱟ ᱫᱤᱥᱚᱢ ᱛᱮ ᱪᱟᱞᱟᱣ ᱟᱠᱟᱱᱟᱭ᱾ ᱚᱱᱟᱨᱮ ᱢᱤᱫ ᱵᱟᱨ ᱠᱟᱛᱷᱟ ᱠᱟᱹᱡ ᱠᱩᱞᱤ ᱦᱩᱭᱩᱜ ᱞᱟᱜᱟᱫ᱾ ᱦᱮᱸ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱱᱩᱠᱩ ᱱᱤᱛᱭᱟᱱᱚᱱᱫᱚ ᱵᱟᱹᱵᱩ ᱛᱟᱠᱚ ᱫᱚ ᱛᱤᱱ ᱦᱚᱲ ᱠᱚ ᱛᱟᱦᱮᱸ ᱠᱟᱱᱟ, ᱡᱩᱫᱤ ᱠᱟᱹᱡ ᱮᱢ ᱞᱟᱹᱭᱟ? ᱠᱟᱹᱴᱤᱡ ᱯᱮᱴ ᱧᱚᱜ ᱠᱷᱚᱱ ᱤᱧ ᱞᱟᱹᱭᱟ᱾ ᱟᱹᱠᱤᱱ ᱫᱚ ᱟᱡ ᱵᱟ ᱛᱟᱹᱠᱤᱱ ᱫᱚ ᱵᱟᱨ ᱵᱚᱭᱦᱟ ᱠᱤᱱ, ᱠᱟᱞᱤᱨᱟᱢ ᱦᱮᱢᱵᱨᱚᱢ ᱟᱨ ᱞᱚᱠᱠᱷᱤᱨᱟᱢ ᱦᱮᱢᱵᱨᱚᱢ᱾ ᱠᱟᱞᱤᱨᱟᱢ ᱦᱮᱢᱵᱨᱚᱢ ᱨᱮᱱ ᱵᱟᱨ ᱮᱨᱟ ᱠᱤᱱ ᱛᱟᱦᱮᱸ ᱠᱟᱱᱟ᱾ ᱯᱳᱭᱞᱳ ᱮᱨᱟ ᱨᱮᱱ ᱵᱟᱨᱭᱟ ᱠᱚᱲᱟ ᱜᱤᱫᱽᱨᱟᱹ, ᱩᱱᱠᱤᱱ ᱢᱤᱫᱴᱮᱱ ᱫᱚ ᱦᱩᱭᱩᱜ ᱠᱟᱱᱟ ᱢᱟᱨᱟᱝᱤᱡ ᱫᱚ ᱢᱚᱡᱚᱱ ᱦᱮᱢᱵᱨᱚᱢ ᱟᱨ ᱦᱩᱰᱤᱧᱤᱡ ᱫᱚ ᱞᱚᱥᱚ ᱦᱮᱢᱵᱨᱚᱢ᱾ ᱛᱟᱨᱯᱚᱨ ᱩᱱᱤ ᱵᱚᱸᱜᱟ ᱛᱟᱞᱟᱭᱮᱱ ᱠᱷᱟᱱ ᱮᱨᱟ ᱟᱨᱠᱤ ᱢᱟᱨᱟᱝ ᱮᱨᱟ ᱫᱚᱦᱲᱟ ᱢᱤᱫᱴᱮᱱ ᱟᱹᱜᱩ ᱠᱮᱫᱮᱭᱟᱭ᱾ ᱟᱫᱚ ᱩᱱᱤ ᱨᱮᱱ ᱯᱮᱭᱟ ᱠᱚᱲᱟ ᱜᱤᱫᱽᱨᱟᱹ ᱟᱨ ᱢᱤᱫᱴᱮᱱ ᱠᱩᱲᱤ ᱜᱤᱫᱽᱨᱟᱹ᱾ ᱩᱱᱤ ᱡᱟᱦᱟᱸ ᱢᱟᱨᱟᱝ ᱠᱩᱲᱤ ᱜᱤᱫᱽᱨᱟᱹ ᱢᱟᱨᱟᱝ, ᱩᱱᱤ ᱫᱚ ᱤᱧ ᱦᱤᱞᱤ ᱠᱟᱱᱟ, ᱢᱟᱨᱟᱝ ᱦᱤᱞᱤ᱾ ᱟᱨ ᱩᱱᱤ ᱵᱚᱠᱚᱛ ᱛᱮᱫ ᱜᱮ ᱱᱤᱛᱭᱟᱱᱚᱱᱫᱚ ᱦᱮᱢᱵᱨᱚᱢ, ᱢᱚᱦᱮᱱᱫᱨᱚᱱᱟᱛᱷ ᱦᱮᱢᱵᱨᱚᱢ ᱟᱨ ᱰᱚᱠᱴᱚᱨ ᱵᱤ.ᱵᱤ. ᱦᱮᱢᱵᱨᱚᱢ, ᱵᱤᱫᱩᱵᱷᱩᱥᱚᱱ ᱦᱮᱢᱵᱨᱚᱢ, ᱱᱩᱠᱩ ᱯᱮᱭᱟ ᱠᱚ ᱛᱟᱦᱮᱸ ᱠᱟᱱᱟ᱾ ᱟᱪᱪᱷᱟ᱾ ᱱᱤᱛᱚᱜ ᱫᱚ ᱛᱟᱦᱚᱞᱮ ᱚᱠᱚᱭ ᱠᱚ ᱢᱮᱱᱟᱜ ᱟᱠᱟᱫ ᱠᱚᱜᱮᱭᱟ? ᱱᱤᱛᱚᱜ ᱞᱟᱹᱭ ᱜᱟᱱ ᱛᱮᱫᱚ ᱡᱷᱚᱛᱚ ᱦᱚᱲ ᱠᱚ ᱵᱚᱸᱜᱟ ᱛᱟᱞᱟᱭᱮᱱᱟ᱾ ᱱᱤᱛᱚᱜ ᱢᱟ ᱱᱩᱭ ᱥᱟᱨᱮᱡ ᱛᱟᱦᱮᱸ ᱠᱟᱱᱟᱭ, ᱱᱩᱭ ᱜᱮ ᱛᱮᱦᱮᱧ ᱡᱟᱦᱟᱸ ᱥᱟᱨᱮᱡ ᱛᱟᱦᱮᱱᱟ ᱟᱵᱚᱭ ᱵᱚᱸᱜᱟ ᱵᱟᱨᱟᱵᱟᱨᱤ ᱦᱚᱲ, ᱱᱤᱛᱚᱜ ᱵᱚᱱ ᱟᱫ ᱠᱮᱫᱮᱭᱟ ᱱᱟᱝ᱾ ᱡᱟᱦᱟᱸ ᱱᱤᱛᱭᱟᱱᱚᱱᱫᱚ ᱦᱮᱢᱵᱨᱚᱢ, ᱱᱤᱛᱚᱜ ᱫᱤᱥᱚᱢ ᱦᱚᱲ ᱠᱚ ᱧᱮᱧᱮᱞ ᱠᱚ ᱦᱮᱡ ᱟᱠᱟᱱ ᱫᱚ, ᱡᱟᱦᱟᱸ ᱱᱤᱛᱚᱜ ᱫᱷᱟᱹᱵᱤᱡ ᱠᱚ ᱦᱤᱡᱩᱜ ᱠᱟᱱ ᱫᱚ᱾ ᱟᱪᱪᱷᱟ ᱜᱚᱢᱠᱮ, ᱱᱩᱭ ᱫᱚ ᱵᱤᱫᱮᱥ ᱠᱷᱚᱱ ᱮ ᱨᱩᱣᱟᱹᱲ ᱦᱮᱡ ᱟᱠᱟᱱᱟ᱾ ᱦᱮᱸ᱾ ᱡᱮ ᱱᱚᱣᱟ ᱟᱛᱳ ᱚᱲᱟᱜ ᱠᱷᱚᱱ ᱡᱮ ᱵᱤᱫᱮᱥ ᱠᱷᱚᱱ ᱨᱩᱣᱟᱹᱲ ᱜᱟᱱᱚᱜᱼᱟ, ᱱᱚᱣᱟ ᱫᱚ ᱠᱤᱱᱛᱩ ᱟᱡ ᱮ ᱩᱫᱩᱜ ᱦᱚᱴᱚ ᱠᱟᱜ ᱵᱚᱱᱟ᱾ ᱦᱳᱭ, ᱟᱫᱚ ᱚᱱᱟ ᱫᱚ ᱫᱤᱥᱚᱢ ᱦᱚᱲ ᱠᱚ ᱵᱤᱪᱟᱹᱨᱟ᱾ ᱡᱮᱦᱮᱛᱩ ᱱᱚᱜᱼᱚᱭ ᱥᱮᱱ ᱞᱮᱱᱟ, ᱵᱤᱞᱟᱹᱛ ᱥᱮᱱ ᱠᱟᱛᱮᱫ ᱫᱤᱥᱚᱢ ᱨᱩᱣᱟᱹᱲ ᱦᱮᱡ ᱮᱱᱟ, ᱫᱤᱥᱚᱢ ᱞᱟᱹᱜᱤᱫ ᱛᱮ, ᱥᱟᱶᱛᱟ ᱞᱟᱹᱜᱤᱫ ᱛᱮ ᱛᱤᱱᱟᱹᱜ ᱠᱟᱹᱢᱤ ᱠᱟᱫᱟ, ᱫᱤᱥᱚᱢ ᱦᱚᱲ ᱠᱚ ᱵᱟᱲᱟᱭᱟ ᱱᱟᱝ, ᱵᱩᱡᱷᱟᱹᱣ ᱛᱤᱭᱳᱜ ᱫᱟᱠᱚ ᱱᱤᱛᱚᱜ᱾ ᱟᱪᱪᱷᱟ, ᱟᱢᱟᱜ ᱢᱮᱫ ᱛᱮ ᱪᱮᱫᱠᱟᱢ ᱧᱮᱞ ᱟᱠᱟᱫᱮᱭᱟ ᱱᱤᱛᱚᱝ ᱫᱚ? ᱟᱢᱟᱜ ᱥᱩᱨ ᱥᱩᱨ ᱨᱮᱢ ᱛᱟᱦᱮᱸ ᱠᱟᱱᱟ ᱥᱚᱵ ᱥᱚᱢᱚᱭ, ᱢᱤᱫᱴᱟᱝ ᱵᱤᱱ ᱡᱚᱢ ᱟᱠᱟᱫᱟ, ᱢᱤᱫ ᱥᱟᱶ ᱛᱮᱜᱮ ᱵᱤᱱ ᱛᱟᱦᱮᱸ ᱠᱟᱱᱟ ᱥᱤᱧ ᱧᱤᱫᱟᱹ ᱮᱠᱟᱞ, ᱟᱢᱟᱜ ᱢᱮᱫ ᱛᱮ? ᱤᱧᱟᱹᱜ ᱢᱮᱫ ᱛᱮᱫᱚ ᱞᱟᱹᱭ ᱞᱮᱠᱷᱟᱱ ᱫᱚ, ᱟᱹᱞᱤᱧ ᱫᱚ ᱢᱤᱫᱴᱮᱱ ᱵᱚᱨᱟᱵᱚᱨᱤ ᱢᱤᱫᱴᱮᱱ ᱡᱤᱣᱤ ᱞᱮᱠᱟᱞᱤᱧ ᱛᱟᱦᱮᱸ ᱠᱟᱱᱟ᱾ ᱡᱮᱦᱮᱛᱩ ᱟᱡ ᱫᱤᱫᱤ ᱤᱧ ᱢᱟᱨᱟᱝ ᱦᱤᱞᱤ ᱠᱟᱱᱟᱭ, ᱟᱫᱚ ᱚᱸᱰᱮ ᱠᱷᱚᱱ ᱜᱮ ᱢᱤᱫ ᱫᱤᱱ ᱱᱚᱰᱮ ᱚᱲᱟᱜ ᱫᱩᱣᱟᱹᱨ ᱫᱚ ᱢᱤᱫᱴᱮᱱ ᱨᱮ ᱞᱟᱞ ᱛᱟᱭ᱾ ᱟᱫᱚ ᱩᱱ ᱠᱷᱚᱱ ᱜᱮ, ᱜᱤᱫᱽᱨᱟᱹ ᱠᱷᱚᱱ ᱜᱮ ᱤᱧ ᱫᱚ ᱱᱩᱠᱩ ᱥᱟᱶ ᱫᱚᱧ ᱡᱚᱲᱟᱣ ᱛᱟᱦᱮᱸ ᱠᱟᱹᱱᱟᱹᱧ ᱮᱵᱚᱝ ᱢᱤᱱᱟᱹᱧ ᱜᱮᱭᱟ ᱱᱤᱛᱚᱜ᱾ ᱪᱟᱹᱠᱨᱤ ᱡᱤᱵᱤ ᱠᱮᱫᱟ, ᱜᱚᱴᱟ ᱜᱮᱞᱮ ᱫᱟᱬᱟᱱᱟ, ᱜᱚᱴᱟ ᱜᱮ ᱢᱤᱫ ᱛᱮᱞᱮ ᱪᱟᱞᱟᱜᱼᱟ᱾ ᱡᱚᱠᱷᱚᱱ ᱤᱧ ᱪᱟᱹᱠᱨᱤ ᱠᱮᱫᱟ, ᱱᱩᱭ ᱦᱚᱸᱭ ᱪᱟᱹᱠᱨᱤ ᱠᱮᱫᱟ, ᱩᱱ ᱥᱚᱢᱚᱭ ᱜᱚᱴᱟᱧ ᱫᱟᱬᱟ ᱠᱟᱫᱟ, ᱦᱤᱨᱤ ᱦᱤᱯᱨᱤ ᱫᱚ ᱥᱟᱨᱟᱫᱤᱱ ᱦᱮᱱᱟᱜ ᱛᱟᱞᱮᱭᱟ᱾ ᱡᱚᱠᱷᱚᱱ ᱟᱡ ᱮ ᱨᱤᱴᱟᱭᱟᱨᱰ ᱮᱱᱟᱭ, ᱩᱱ ᱥᱚᱢᱚᱭ ᱢᱤᱫᱴᱮᱱ ᱢᱮᱛᱟ ᱫᱤᱧᱟᱭ, "ᱦᱮᱸ ᱦᱳ, ᱟᱢ ᱦᱚᱸᱢ ᱨᱤᱴᱟᱭᱟᱨᱰᱟ, ᱤᱧ ᱦᱚᱸ ᱨᱤᱴᱟᱭᱟᱨᱰ, ᱪᱮᱫ ᱞᱟᱝ ᱪᱤᱠᱟᱹᱭᱟ?" ᱟᱫᱚ ᱞᱟᱹᱭᱫᱟ, "ᱪᱮᱫ ᱞᱟᱝ ᱪᱤᱠᱟᱹᱭᱟ?" ᱟᱫᱚ ᱩᱱᱫᱤᱱ ᱢᱟ ᱫᱤᱥᱚᱢ ᱦᱚᱲᱟᱜ ᱡᱚᱢ ᱠᱮᱫᱟ ᱞᱟᱝ, ᱢᱟᱱᱮ ᱵᱷᱟᱜᱽ ᱵᱟᱴᱟ, ᱢᱟᱱᱮ ᱵᱷᱟᱜᱽ ᱵᱟᱴᱟ ᱞᱮ ᱡᱚᱢ ᱠᱮᱫᱟ, ᱛᱟᱦᱚᱞᱮ ᱫᱤᱥᱚᱢ ᱦᱚᱲ ᱞᱟᱹᱜᱤᱫ ᱡᱟᱦᱟᱸ ᱛᱤᱱᱟᱹᱜ ᱜᱮᱞᱟᱝ ᱫᱟᱲᱮᱭᱟᱜᱼᱟ ᱞᱟᱝ, ᱮᱢᱟ ᱠᱚᱣᱟ ᱞᱟᱝ᱾ ᱟᱫᱚ ᱩᱱ ᱦᱤᱞᱳᱜ ᱫᱚ ᱤᱧ ᱫᱚ 2003 ᱨᱮᱧ ᱨᱤᱴᱟᱭᱟᱨᱰ ᱟᱠᱟᱱᱟ᱾ ᱤᱱ ᱥᱮᱨᱢᱟ ᱦᱤᱞᱳᱜ ᱠᱷᱚᱱ ᱜᱮ ᱡᱟᱦᱟᱸ ᱡᱮᱫᱤᱱ ᱟᱵᱚᱣᱟᱜ ᱥᱟᱱᱛᱟᱲᱤ ᱞᱮᱝᱜᱩᱭᱮᱡᱽ ᱚᱥᱴᱚᱢ ᱛᱚᱯᱥᱤᱞ ᱞᱮ ᱧᱟᱢ ᱠᱮᱫᱟ, 2023 22 ᱰᱤᱥᱮᱢᱵᱚᱨ, ᱮᱱ ᱦᱤᱞᱳᱜ ᱟᱹᱞᱤᱧ ᱞᱤᱧ ᱪᱟᱞᱟᱣ ᱮᱱᱟ, ᱚᱱᱟ ᱪᱟᱞᱟᱣ ᱮᱱᱟᱞᱤᱧ ᱵᱟᱨᱤᱯᱟᱫᱟ ᱨᱮ ᱢᱤᱴᱤᱝ᱾ ᱟᱫᱚ ᱚᱱᱟᱞᱤᱧ ᱟᱸᱡᱚᱢ ᱠᱮᱫ ᱠᱷᱟᱱ ᱫᱚ ᱚᱠᱟᱞᱤᱧ ᱟᱸᱡᱚᱢ ᱠᱮᱫᱟ? ᱡᱷᱟᱲᱜᱨᱟᱢ ᱨᱮ᱾ ᱟᱫᱚ ᱠᱚ ᱞᱟᱹᱭᱫᱟ ᱡᱚᱱᱚᱥᱚᱠᱛᱤ ᱨᱮ ᱚᱱᱟ ᱩᱰᱩᱝ ᱠᱟᱱᱟ, ᱚᱱᱟ ᱜᱚᱴᱟᱞᱤᱧ ᱯᱟᱸᱡᱟ ᱠᱮᱫᱟ, ᱪᱮᱫ ᱩᱰᱩᱝ ᱠᱟᱱᱟ, ᱵᱟᱹᱞᱤᱧ ᱧᱟᱢ ᱞᱮᱫᱟ᱾ ᱪᱟᱞᱟᱣ ᱞᱮᱱᱟᱧ ᱵᱟᱨᱤᱯᱟᱫᱟ, ᱚᱸᱰᱮᱞᱤᱧ ᱢᱤᱴᱤᱝ ᱦᱚᱴᱚ ᱠᱟᱫᱟ᱾ ᱛᱟᱨ ᱫᱚᱥᱟᱨ ᱞᱤᱧ ᱧᱮᱞ ᱠᱮᱫᱟ ᱱᱚᱜᱼᱚ ᱱᱚᱝᱠᱟ ᱟᱵᱚᱣᱟᱜ ᱢᱤᱫᱴᱮᱱ ᱚᱥᱴᱚᱢ ᱛᱚᱯᱚᱥᱤᱞᱤ ᱥᱟᱱᱛᱟᱲᱤ ᱵᱷᱟᱥᱟ ᱥᱮᱞᱮᱫ ᱟᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱚᱱᱮ ᱡᱮᱞᱤᱧ ᱫᱟᱬᱟ ᱠᱮᱫ ᱫᱚ ᱫᱩᱱᱤᱭᱟᱹ ᱡᱚᱛᱟ ᱡᱟᱦᱟᱸ ᱨᱮᱜᱮᱞᱤᱧ ᱪᱟᱞᱟᱜᱼᱟ, ᱢᱤᱫ ᱛᱮᱞᱤᱧ ᱪᱟᱞᱟᱣᱮᱱᱟ᱾ ᱟᱡ ᱦᱚᱸ ᱵᱟᱝ ᱵᱟᱹᱜᱤᱭᱟᱹᱧ, ᱤᱧ ᱦᱚᱸ ᱵᱟᱹᱧ ᱵᱟᱹᱜᱤᱭᱟᱭᱟ᱾ ᱱᱤᱛᱚᱜ ᱫᱷᱟᱹᱵᱤᱡ ᱞᱤᱧ ᱛᱟᱦᱮᱸ ᱠᱟᱱᱟ, ᱮᱵᱚᱝ ᱦᱚᱞᱟ ᱫᱷᱟᱹᱵᱤᱡ ᱨᱚᱯᱚᱲ ᱠᱟᱛᱮ ᱞᱤᱧ ᱪᱟᱞᱟᱣ ᱠᱟᱱᱟ᱾ ᱢᱤᱫ ᱴᱷᱮᱱ ᱞᱤᱧ ᱡᱚᱢ ᱧᱩᱭᱟ, ᱢᱤᱫ ᱴᱷᱮᱱ ᱞᱤᱧ ᱜᱤᱛᱤᱡ ᱟᱠᱟᱱᱟ ᱱᱟᱝ᱾ ᱟᱫᱚ ᱚᱱᱟ ᱠᱚᱫᱚ ᱤᱧ ᱫᱚ ᱪᱮᱫ ᱤᱧ ᱞᱟᱹᱭ ᱫᱟᱲᱮᱭᱟᱜᱼᱟ? ᱱᱤᱛᱚᱜ ᱫᱚ ᱚᱱᱠᱟᱱ ᱚᱵᱚᱥᱛᱷᱟ ᱨᱮ ᱢᱤᱱᱟᱹᱧᱟ᱾ ᱱᱤᱛᱚᱜ ᱱᱚᱜᱼᱚᱭ ᱡᱮᱧ ᱪᱟᱵᱟᱭᱮᱱᱟᱭ, ᱥᱮ ᱫᱤᱥᱚᱢ ᱦᱚᱲᱮ ᱵᱟᱹᱜᱤ ᱦᱚᱴᱚᱣᱟᱫ ᱠᱚᱣᱟᱭ, ᱱᱚᱣᱟ ᱫᱚ ᱫᱤᱥᱚᱢ ᱦᱚᱲ ᱠᱚ ᱵᱩᱡᱷᱟᱹᱣᱟ ᱪᱮᱫ ᱞᱮᱠᱟᱱ ᱦᱚᱲ ᱛᱟᱦᱮᱸ ᱠᱟᱱᱟᱭ ᱱᱟᱝ, ᱪᱮᱫ ᱞᱮᱠᱟᱱ ᱜᱩᱱᱢᱟᱱ ᱦᱚᱲ ᱠᱟᱛᱮ ᱥᱟᱶᱛᱟ ᱵᱟᱹᱜᱤ ᱠᱟᱛᱮ ᱱᱩᱱ ᱢᱟᱨᱟᱝ ᱢᱤᱫᱴᱮᱱ ᱵᱤᱞᱟᱹᱛ ᱯᱟᱨᱟᱛ ᱤᱧᱡᱤᱱᱤᱭᱟᱨ᱾ ᱵᱚᱫᱮ ᱵᱷᱟᱨᱚᱛ ᱨᱮ ᱥᱟᱱᱛᱟᱲ ᱥᱚᱢᱟᱡᱽ ᱨᱮᱫᱚ ᱵᱟᱹᱱᱩᱜ ᱠᱚᱣᱟ ᱱᱚᱝᱠᱟᱱ ᱦᱚᱲ, ᱥᱤᱠᱠᱷᱤᱛᱚ ᱦᱚᱲ ᱫᱚ ᱵᱟᱹᱱᱩᱜ ᱠᱚᱣᱟ᱾ ᱟᱨ ᱩᱱᱠᱩ ᱵᱚᱝᱥᱚ ᱨᱮ ᱡᱟᱦᱟᱸ ᱢᱮᱱᱟᱜ ᱠᱚᱣᱟ ᱱᱚᱝᱠᱟ ᱫᱚ ᱵᱟᱹᱱᱩᱜ ᱠᱚᱣᱟ ᱱᱟᱝ, ᱰᱟᱠᱛᱟᱨ ᱤᱧᱡᱤᱱᱤᱭᱟᱨ ᱵᱟᱹᱱᱩᱜ ᱠᱚᱣᱟ ᱱᱟᱝ᱾ ᱟᱫᱚ ᱱᱚᱛᱮ ᱫᱤᱥᱚᱢ ᱦᱚᱲ ᱠᱚ ᱵᱟᱲᱟᱭᱟ, ᱱᱚᱣᱟ ᱵᱷᱤᱛᱨᱤ ᱨᱮ ᱟᱹᱰᱤ ᱦᱚᱲ ᱵᱩᱜᱤ ᱟᱨ ᱵᱟᱹᱲᱤᱡ ᱫᱚ ᱢᱮᱱᱟᱜ ᱵᱚᱱ ᱜᱮᱭᱟ, ᱢᱮᱱᱠᱷᱟᱱ ᱚᱠᱚᱭ ᱵᱩᱜᱤ ᱠᱚ ᱵᱤᱪᱟᱹᱨ ᱫᱟᱲᱮᱭᱟᱜᱼᱟ ᱩᱱᱠᱩ ᱫᱚ ᱵᱩᱜᱤ ᱠᱚ ᱵᱤᱪᱟᱹᱨᱟ, ᱟᱨ ᱚᱠᱚᱭ ᱥᱟᱨᱛᱷᱚᱱᱮᱥᱤ ᱯᱚᱫᱚᱞᱳᱵᱷᱤ ᱩᱱᱠᱩ ᱫᱚ ᱟᱠᱚ ᱞᱮᱠᱟ ᱠᱚ ᱪᱤᱱᱛᱟᱹᱭᱟ᱾ ᱢᱮᱱᱠᱷᱟᱱ ᱫᱚ ᱫᱤᱥᱚᱢ ᱦᱚᱲ ᱠᱚ ᱵᱤᱪᱟᱹᱨᱟ ᱚᱠᱚᱭᱟᱜ ᱵᱩᱜᱤ ᱟᱨ ᱵᱟᱹᱲᱤᱡ᱾ ᱩᱱᱤ ᱫᱚ ᱱᱚᱝᱠᱟᱱ ᱥᱚᱨᱚᱞ ᱫᱟᱜ ᱞᱮᱠᱟᱱ ᱦᱚᱲ ᱞᱮᱠᱟ ᱛᱟᱦᱮᱸ ᱠᱟᱱᱟ᱾ ᱫᱟᱜ ᱡᱮᱢᱚᱱ ᱢᱤᱫᱴᱮᱱ ᱫᱟᱞ ᱞᱮᱠᱷᱟᱱ ᱫᱚ ᱢᱤᱫ ᱫᱤᱠᱮ ᱛᱮᱜᱮ ᱵᱷᱤᱸᱫᱟᱹᱲᱚᱜᱼᱟ, ᱱᱚᱝᱠᱟᱱ ᱦᱚᱲ ᱫᱚ ᱚᱠᱚᱭ ᱦᱩᱰᱤᱧ ᱦᱟᱯᱲᱟᱜ ᱫᱚ ᱵᱟᱵᱚᱱ ᱧᱮᱞ ᱠᱚᱣᱟ᱾ ᱡᱮᱦᱮᱛᱩ ᱫᱤᱥᱚᱢ ᱯᱟᱨᱜᱟᱱᱟ ᱛᱟᱦᱮᱸ ᱠᱟᱱᱟ, ᱡᱷᱚᱛᱚ ᱜᱮ ᱠᱟᱬᱟ, ᱠᱷᱚᱲᱫᱟ, ᱞᱮᱝᱲᱟ ᱟᱨ ᱱᱚᱝᱠᱟ ᱵᱚᱠᱟ ᱵᱚᱠᱤ ᱡᱷᱚᱛᱚ ᱦᱚᱲ ᱜᱮ ᱟᱡ ᱨᱮᱱ ᱦᱚᱯᱚᱱ ᱢᱮᱱᱛᱮ ᱢᱟᱱᱟᱣ ᱞᱮᱫ ᱠᱚᱣᱟᱭ᱾ ᱱᱚᱣᱟ ᱟᱯᱟ ᱞᱮᱠᱟᱱ, ᱟᱯᱟᱛ ᱛᱮ ᱡᱮᱢᱚᱱ ᱠᱚ ᱜᱤᱫᱽᱨᱟᱹ ᱠᱚ ᱠᱟᱬᱟ ᱨᱮᱦᱚᱸ ᱠᱷᱚᱲᱫᱟ ᱨᱮᱦᱚᱸ ᱦᱚᱯᱚᱱ ᱠᱟᱱᱟᱭ, ᱚᱱᱠᱟ ᱡᱮᱢᱚᱱ ᱫᱩᱞᱟᱹᱲᱟᱭᱟ ᱢᱟᱨᱟᱝᱤᱡ, ᱦᱩᱰᱤᱧ ᱦᱚᱸ ᱚᱱᱠᱟ ᱜᱮ ᱫᱩᱞᱟᱹᱲᱟᱭᱟ᱾ ᱡᱷᱚᱛᱚ ᱦᱚᱲ ᱚᱱᱠᱟ ᱫᱩᱞᱟᱹᱲ ᱨᱮᱠᱚ ᱛᱟᱦᱮᱸ᱾ ᱛᱤᱥ ᱦᱚᱸ ᱵᱟᱝ ᱞᱟᱹᱭᱫᱟ ᱱᱩᱭ ᱫᱚ ᱠᱷᱟᱨᱟᱯ ᱜᱮᱭᱟᱭ᱾ ᱠᱷᱟᱨᱟᱯ ᱦᱚᱲᱮ ᱞᱟᱹᱭᱟ, ᱴᱷᱤᱠ ᱟᱪᱷᱮ ᱵᱟᱵᱟ ᱠᱷᱟᱨᱟᱯ ᱠᱟᱫᱟᱭ, ᱦᱚᱵᱚᱨᱮᱭᱟᱭ᱾ ᱱᱚᱝᱠᱟᱱ ᱠᱟᱛᱷᱟ ᱞᱟᱹᱭᱟ, ᱦᱚᱵᱚᱨ ᱠᱟᱛᱮ ᱞᱟᱹᱭᱟᱭᱟ, "ᱮ ᱵᱟᱵᱟ, ᱱᱚᱣᱟ ᱠᱷᱟᱨᱟᱯ ᱮᱫᱟᱢ", ᱢᱤᱫ ᱫᱷᱟᱣ, ᱵᱟᱨ ᱫᱷᱟᱣ, ᱯᱮ ᱫᱷᱟᱣ, ᱢᱮᱱᱠᱷᱟᱱ ᱮᱱᱨᱮᱦᱚᱸ ᱚᱠᱚᱭ ᱦᱚᱸ ᱠᱷᱟᱨᱟᱯ ᱦᱚᱲ ᱫᱚ ᱵᱟᱹᱱᱩᱜ ᱠᱚᱣᱟ᱾ ᱠᱷᱟᱨᱟᱯ ᱟᱡ ᱵᱤᱨᱩᱫᱽ ᱨᱮᱠᱚ ᱞᱟᱹᱭ ᱟᱠᱟᱫ ᱨᱮᱦᱚᱸ, ᱢᱮᱱᱠᱷᱟᱱ ᱫᱚ ᱡᱷᱚᱛᱚ ᱦᱚᱲ ᱟᱛᱟᱝ ᱫᱟᱨᱟᱢ ᱠᱮᱫ ᱠᱚᱣᱟ, ᱢᱤᱫ ᱛᱮᱜᱮ ᱫᱚᱦᱚ ᱠᱚᱣᱟᱭ ᱮᱱᱟᱝ᱾ ᱱᱚᱝᱠᱟᱱ ᱦᱚᱲ ᱛᱟᱦᱮᱸ ᱠᱟᱱᱟᱭ ᱮᱱᱟᱝ᱾ ᱟᱪᱪᱷᱟ, ᱱᱩᱭ ᱫᱚ ᱢᱤᱫᱴᱟᱝ ᱚᱱᱚᱞᱤᱭᱟᱹ ᱦᱚᱸ ᱠᱟᱱᱟᱭ, ᱢᱟᱨᱟᱝ ᱚᱱᱚᱞᱤᱭᱟᱹ ᱠᱟᱱᱟᱭ᱾ ᱛᱤᱱ ᱚᱠᱛᱚᱭ ᱚᱞ ᱛᱟᱦᱮᱱᱟ? ᱚᱱᱟ ᱫᱚ ᱚᱱᱮ ᱠᱟᱹᱢᱤ ᱚᱠᱛᱚ ᱨᱮᱜᱮ ᱚᱞ ᱚᱞᱟᱭ᱾ ᱟᱨ ᱱᱤᱛᱚᱜ ᱫᱚ ᱚᱱᱮ ᱱᱚᱣᱟ ᱨᱤᱴᱟᱭᱟᱨᱢᱮᱱᱴ ᱯᱚᱨᱮ ᱜᱮ ᱚᱞ ᱠᱟᱫᱟᱭ᱾ ᱟᱨ ᱚᱱᱟ ᱞᱟᱦᱟᱨᱮ ᱚᱞ ᱠᱟᱫᱟᱭ ᱢᱤᱫᱴᱮᱱ ᱢᱟᱨᱟᱝ ᱠᱚᱡ ᱯᱩᱛᱷᱤ ᱚᱞ ᱞᱮᱫᱟᱭ, ᱫᱤᱥᱚᱢ ᱦᱚᱲ ᱫᱚᱠᱚ ᱵᱟᱲᱟᱭ ᱠᱟᱜᱼᱟ, ᱚᱥᱴᱨᱤᱠ ᱥᱤᱵᱤᱞᱟᱭᱡᱮᱥᱚᱱ, ᱤᱝᱨᱮᱡᱤ ᱛᱮ ᱚᱞ ᱠᱟᱫᱟ, ᱢᱟᱨᱟᱝ ᱠᱷᱚᱡ ᱡᱷᱚᱛᱚᱣᱟᱜ ᱦᱮᱱᱟᱜ ᱠᱟᱹᱦᱱᱤ᱾ ᱟᱨ ᱟᱨᱚ ᱢᱤᱫᱴᱮᱱ ᱚᱞ ᱠᱟᱫᱟᱭ, ᱱᱤᱛᱚᱜ ᱵᱟᱝ ᱪᱷᱟᱯᱟ ᱫᱟᱲᱮᱭᱟᱫᱟᱭ, ᱚᱱᱟᱜᱮ ᱦᱚᱞᱟ ᱞᱤᱧ ᱜᱟᱞᱢᱟᱨᱟᱣ ᱫᱟ ᱛᱟᱦᱮᱸᱫ ᱛᱮ, ᱚᱞ ᱵᱮᱨ ᱨᱮᱜᱮ ᱢᱮᱱᱟᱜ ᱟᱱᱟᱝ᱾ ᱛᱟᱨᱟᱥᱤᱧ ᱵᱮᱲᱟ ᱞᱤᱧ ᱡᱚᱠᱷᱚᱱ 4:30 ᱵᱟᱡᱮ ᱱᱚᱝᱠᱟ ᱞᱤᱧ ᱜᱟᱞᱢᱟᱨᱟᱣ ᱫᱟ, ᱱᱚᱣᱟ ᱫᱚ ᱛᱤᱥ ᱞᱟᱝ ᱚᱞ ᱵᱟ ᱤᱭᱟᱹᱭᱟ, ᱛᱤᱥ ᱞᱟᱝ ᱪᱷᱟᱯᱟᱭᱟ? ᱚᱛᱚ ᱡᱷᱚᱛᱚ ᱞᱤᱧ ᱯᱟᱲᱦᱟᱣ ᱠᱮᱫᱟ, ᱢᱤᱫ ᱛᱟᱦᱚᱞᱮ ᱞᱟᱝ ᱡᱩᱛ ᱟᱠᱟᱱᱟ, ᱪᱷᱟᱯᱟᱭᱟᱞᱟᱝ, ᱪᱷᱟᱯᱟ ᱦᱚᱪᱚᱭᱟᱞᱟᱝ, ᱫᱤᱥᱚᱢ ᱦᱚᱲ ᱞᱟᱹᱜᱤᱫ ᱛᱮ ᱢᱤᱫᱴᱮᱱ ᱫᱷᱚᱨᱚᱢ ᱯᱩᱛᱷᱤ ᱢᱮᱱᱛᱮ ᱠᱟᱱᱟ᱾ ᱡᱷᱚᱛᱚ ᱟᱵᱚᱣᱟᱜ ᱡᱟᱦᱟᱸ ᱥᱟᱱᱛᱟᱲ ᱨᱮᱱᱟᱜ ᱡᱟᱦᱟᱸ ᱫᱷᱚᱨᱚᱢ ᱢᱮᱱᱟᱜ ᱟᱱᱟ, ᱟᱹᱨᱤᱪᱟᱹᱞᱤ ᱢᱮᱱᱟᱜ ᱟᱱᱟ, ᱡᱷᱚᱛᱚ ᱚᱱᱟᱨᱮ ᱚᱞ ᱢᱮᱱᱟᱜ ᱟᱱᱟ᱾ ᱟᱫᱚ ᱚᱱᱠᱟ ᱞᱤᱧ ᱜᱟᱞᱢᱟᱨᱟᱣ ᱠᱟᱛᱮ ᱤᱧ ᱫᱚ ᱚᱲᱟᱜ ᱤᱧ ᱪᱟᱞᱟᱣ ᱮᱱᱟ ᱦᱚᱞᱟ, ᱟᱨ ᱥᱮᱛᱟᱜ ᱤᱧ ᱟᱸᱡᱚᱢ ᱠᱮᱫᱟ ᱱᱚᱜᱼᱚ ᱱᱚᱝᱠᱟᱱ ᱵᱮᱯᱟᱨ᱾ ᱟᱫᱚ ᱤᱧ ᱫᱚ ᱱᱤᱛᱚᱜ ᱪᱮᱫ ᱞᱮᱠᱟᱧ ᱵᱩᱡᱷᱟᱹᱣ ᱫᱟ? ᱵᱩᱡᱷᱟᱹᱣ ᱜᱮᱭᱟ᱾ ᱚᱱᱟ ᱪᱮᱫ ᱯᱚᱛᱚᱵ ᱮ ᱚᱞ ᱟᱠᱟᱫᱟ, ᱚᱱᱟᱢ ᱞᱟᱹᱭ ᱞᱮᱠᱷᱟᱱ? ᱚᱠᱟ ᱯᱚᱛᱚᱵ? ᱱᱤᱛᱚᱜ ᱡᱟᱦᱟᱸ ᱵᱤᱱ ᱪᱷᱟᱯᱟᱭᱟ ᱥᱮ ᱟᱡ ᱮ ᱞᱟᱹᱭᱮᱫ ᱛᱟᱦᱮᱸᱫ, ᱚᱱᱟ ᱠᱤᱢ ᱞᱟᱹᱭ ᱫᱟᱲᱮ ᱠᱮᱭᱟ? ᱚᱱᱟ ᱫᱚ ᱟᱹᱫᱤᱵᱟᱹᱥᱤ ᱫᱷᱚᱨᱚᱢ ᱢᱟᱱᱛᱮ, ᱟᱹᱫᱤᱵᱟᱹᱥᱤ ᱫᱷᱚᱨᱚᱢ ᱢᱟᱱᱛᱮ ᱚᱱᱟ ᱫᱚ ᱚᱞ ᱟᱠᱟᱫᱟ, ᱧᱩᱛᱩᱢ ᱠᱟᱫᱟᱞᱤᱧ ᱮᱠᱮᱱ᱾ ᱡᱟᱠᱜᱮ, ᱱᱚᱜᱼᱚᱭ ᱡᱮ ᱱᱤᱛᱚᱜ ᱡᱟᱭᱜᱟ ᱨᱮ ᱦᱚᱭᱛᱳ ᱞᱟᱹᱭ ᱨᱮᱭᱟᱜ ᱵᱟᱝ ᱠᱟᱱᱟ, ᱮᱱᱛᱮ ᱨᱮᱦᱚᱸ ᱟᱢ ᱠᱚᱢ ᱠᱟᱛᱷᱟ ᱛᱮ ᱫᱤᱥᱚᱢ ᱦᱚᱲ ᱞᱟᱜᱟᱫ ᱛᱮ ᱟᱢ ᱢᱤᱫ ᱵᱟᱨ ᱠᱟᱛᱷᱟ ᱨᱚᱲ ᱦᱩᱭᱩᱜ ᱠᱟᱱ ᱛᱟᱢᱟ᱾ ᱟᱭᱢᱟ ᱥᱟᱨᱦᱟᱣ᱾ ᱦᱟᱯᱮᱱ ᱫᱤᱱ ᱱᱩᱭ ᱫᱚ ᱥᱟᱱᱛᱟᱲ ᱥᱚᱢᱟᱡᱽ ᱨᱤᱱᱤᱡ ᱢᱤᱫᱴᱟᱝ ᱟᱭᱠᱚᱱ ᱠᱟᱱᱟᱭ᱾ ᱱᱚᱣᱟ ᱫᱚ ᱥᱩᱫᱷᱩ ᱥᱟᱱᱛᱟᱲ ᱥᱚᱢᱟᱡᱽ ᱨᱮᱫᱚ ᱵᱟᱝ ᱠᱟᱱᱟ, ᱵᱟᱝᱜᱟᱞᱤ ᱴᱷᱮᱱ ᱠᱷᱚᱱ ᱦᱚᱸ ᱟᱵᱚ ᱥᱟᱱᱛᱟᱲ ᱨᱮ ᱱᱩᱭ ᱜᱮ ᱢᱤᱫᱴᱟᱝ ᱠᱟᱱ ᱛᱟᱵᱚᱱᱟᱭ, ᱱᱚᱣᱟ ᱫᱚ ᱴᱷᱟᱹᱣᱠᱟᱹ ᱩᱯᱨᱩᱢ ᱜᱮ ᱠᱟᱱᱟ᱾ ᱦᱮᱸ᱾ ᱟᱫᱚ ᱱᱩᱭ ᱟᱵᱚ ᱴᱷᱮᱱ ᱠᱷᱚᱱᱮ ᱚᱪᱚᱜ ᱮᱱᱟᱭ, ᱥᱟᱦᱟ, ᱵᱟᱹᱱᱩᱜ ᱮᱭᱟ, ᱫᱤᱥᱚᱢ ᱫᱚ ᱵᱚᱸᱜᱟ ᱥᱟᱶᱛᱮ ᱢᱮᱥᱟᱭᱮᱱᱟᱭ᱾ ᱚᱱᱟᱨᱮ ᱱᱚᱜᱼᱚᱭ ᱢᱤᱫ ᱵᱟᱨ ᱠᱟᱛᱷᱟᱢ ᱨᱚᱲ ᱠᱮᱫ, ᱩᱱᱤᱭᱟᱜ ᱡᱟᱦᱟᱸ ᱯᱩᱨᱟᱹᱣ ᱟᱠᱟᱱ, ᱵᱟᱝ ᱯᱩᱨᱟᱹᱣ ᱟᱠᱟᱱ ᱡᱟᱦᱟᱸ ᱠᱟᱹᱢᱤ ᱠᱟᱹᱥᱱᱤ ᱠᱚ᱾ ᱚᱱᱮ ᱚᱱᱟ ᱡᱟᱦᱟᱸ ᱦᱚᱞᱟ ᱜᱮᱞᱤᱧ ᱜᱟᱞᱢᱟᱨᱟᱣ ᱠᱮᱫ ᱫᱚ ᱛᱟᱨᱟᱥᱤᱧ ᱵᱮᱲᱟ, ᱦᱮᱸ, ᱫᱤᱥᱚᱢ ᱨᱮᱠᱚ ᱦᱮᱡ ᱠᱟᱱᱟ, ᱡᱷᱟᱲᱠᱷᱚᱸᱰ ᱠᱚ ᱦᱮᱡ ᱞᱮᱱ, ᱩᱱᱠᱩ ᱥᱟᱶ ᱜᱟᱞᱢᱟᱨᱟᱣ ᱠᱟᱛᱮᱫ ᱵᱟᱨᱭᱟ ᱜᱟᱹᱰᱤ ᱛᱮᱠᱚ ᱦᱮᱡ ᱞᱮᱱ, ᱩᱱᱠᱩ ᱥᱟᱶ ᱵᱤᱫᱟᱹᱭ ᱠᱟᱛᱮᱫ ᱟᱫᱚ ᱦᱟᱹᱥᱤ ᱠᱩᱥᱤ ᱮᱵᱚᱝ ᱪᱷᱳᱴᱳ ᱠᱚ ᱯᱷᱳᱴᱳ ᱠᱚᱞᱮ ᱦᱟᱛᱟᱣ ᱠᱮᱫᱟ, ᱠᱩᱥᱤᱭᱮᱱᱟᱞᱮ᱾ ᱚᱸᱰᱮ ᱫᱚ ᱧᱮᱞ ᱛᱮᱫᱚ ᱵᱟᱝ ᱴᱷᱟᱹᱣᱠᱟᱹ ᱡᱮ ᱱᱩᱭ ᱡᱮ ᱜᱟᱯᱟ ᱢᱮᱭᱟᱝ ᱪᱟᱞᱟᱣ ᱜᱚᱫᱚᱜᱼᱟᱭ, ᱱᱚᱝᱠᱟᱱ ᱠᱟᱛᱷᱟ᱾ ᱢᱮᱱᱠᱷᱟᱱ ᱱᱚᱰᱮ ᱞᱤᱧ ᱜᱟᱞᱢᱟᱨᱟᱣ ᱠᱮᱫᱟᱞᱮ, ᱛᱟᱦᱚᱞᱮ ᱜᱟᱯᱟ ᱢᱮᱭᱟᱝ ᱚᱱᱟ ᱞᱟᱝ ᱪᱷᱟᱯᱟ ᱨᱮᱱᱟᱜ ᱪᱮᱥᱴᱟᱭᱟ, ᱚᱞ ᱵᱤᱞ ᱦᱩᱭ ᱠᱟᱱᱟ, ᱚᱱᱟ ᱪᱷᱟᱯᱟ ᱨᱮᱱᱟᱜ ᱪᱮᱥᱴᱟᱭᱟ᱾ ᱟᱫᱚᱞᱮ ᱴᱷᱤᱠ ᱜᱮᱭᱟ᱾ ᱟᱫᱚ ᱚᱱᱠᱟ ᱠᱟᱛᱮ ᱦᱟᱹᱯᱤᱫ ᱠᱟᱛᱮ ᱞᱤᱧ ᱫᱚᱦᱚ ᱠᱟᱫᱟ ᱱᱟ᱾ ᱟᱨ ᱡᱟᱦᱟᱸ ᱠᱚ ᱦᱮᱱᱟᱜ ᱟᱱᱟ ᱚᱞ ᱫᱚ, ᱟᱫᱚ ᱚᱱᱟ ᱨᱮᱱᱟᱜ ᱜᱟᱞᱢᱟᱨᱟᱣ ᱨᱮᱱᱟᱜ ᱥᱚᱢᱚᱭ ᱵᱟᱹᱞᱤᱧ ᱧᱟᱢ ᱞᱮᱫᱟ᱾ ᱪᱮᱫᱟᱜ ᱵᱟᱝ, ᱱᱚᱣᱟ ᱯᱳᱭᱞᱳ ᱠᱚᱨᱟᱣ, ᱟᱨ ᱚᱞ ᱵᱤᱞ ᱦᱮᱱᱟᱜ ᱟᱱᱟ, ᱟᱨ ᱯᱩᱛᱷᱤ ᱠᱚ ᱟᱢᱫᱟ ᱠᱚᱭ ᱚᱞ ᱠᱟᱫᱟᱭ, ᱪᱷᱟᱯᱟ ᱟᱠᱟᱱᱟ᱾ ᱟᱫᱚ ᱟᱡ ᱴᱷᱮᱱ ᱠᱤᱪᱷᱩ ᱢᱮᱱᱟᱜᱼᱟ ᱰᱚᱠᱩᱢᱮᱱᱴᱥ, ᱤᱧ ᱫᱚ ᱟᱫᱚ ᱚᱱᱟ ᱫᱚ ᱵᱟᱹᱧ ᱧᱮᱞ ᱠᱟᱫᱟ᱾ ᱟᱫᱚ ᱚᱞ ᱞᱮᱫᱟᱭ, ᱡᱟᱦᱟᱸ ᱜᱮ ᱚᱞ ᱞᱮᱫᱟᱭ ᱤᱧᱮ ᱞᱟᱹᱭᱟᱹᱧᱟᱭ, ᱮᱵᱚᱝ ᱚᱱᱟ ᱞᱤᱧ ᱜᱟᱞᱢᱟᱨᱟᱣ ᱟᱹᱞᱤᱧ ᱵᱟᱱᱟ ᱦᱚᱲ ᱛᱮ᱾ ᱮᱵᱚᱝ ᱚᱱᱟ ᱦᱚᱸ ᱢᱟᱡᱷᱮ ᱢᱟᱡᱷᱮ ᱤᱧ ᱮᱢ ᱠᱟᱛᱮ ᱤᱧ ᱦᱚᱸ ᱴᱟᱭᱤᱯ ᱠᱟᱹᱫᱟᱹᱧ, ᱟᱡ ᱦᱚᱸ ᱴᱟᱭᱤᱯ ᱠᱟᱫᱟ, ᱟᱨ ᱡᱟᱦᱟᱸ ᱨᱮ ᱴᱟᱭᱤᱯ ᱠᱟᱫᱟ, ᱢᱮᱠᱥᱤᱢᱟᱢ ᱫᱚ ᱤᱧ ᱜᱤᱧ ᱠᱚᱨᱟᱣ ᱠᱟᱫᱟ ᱚᱱᱟ ᱫᱚ᱾ ᱟᱫᱚ ᱤᱧ ᱴᱷᱮᱱ ᱡᱟᱦᱟᱸ ᱠᱤᱪᱷᱩ ᱠᱚᱨᱟᱣ ᱠᱟᱫᱟ, ᱚᱞ ᱵᱤᱞ ᱠᱟᱫᱟᱭ, ᱚᱱᱮ 2003 ᱠᱷᱚᱱᱟᱜ ᱫᱚ ᱤᱧ ᱫᱚᱧ ᱵᱟᱰᱟᱭᱟ ᱡᱷᱚᱛᱚ ᱜᱮ᱾ ᱱᱚᱜᱼᱚ ᱱᱚᱝᱠᱟᱱ ᱚᱵᱚᱥᱛᱷᱟ ᱨᱮ᱾ ᱪᱮᱫ ᱯᱚᱛᱚᱵ ᱮ ᱚᱞ ᱠᱟᱫᱟᱭ? ᱯᱚᱛᱚᱵ ᱫᱚ ᱦᱟᱸᱜ ᱠᱷᱟᱱ 8-10ᱴᱤ ᱚᱞ ᱟᱠᱟᱫ, ᱱᱤᱛᱚᱜ ᱫᱚ ᱡᱷᱚᱛᱚ ᱫᱚ ᱠᱷᱟᱱ ᱵᱟᱹᱧ ᱞᱟᱹᱭ ᱫᱟᱲᱮᱭᱟᱜᱼᱟ ᱱᱟᱝ᱾ ᱥᱟᱱᱛᱟᱲᱟᱜ ᱥᱟᱶᱛᱟ ᱨᱮᱱᱟᱜ ᱜᱮ ᱚᱞ ᱟᱠᱟᱫᱟᱭ᱾ ᱦᱮᱸ, ᱟᱫᱚ ᱚᱱᱟ ᱫᱚ ᱠᱷᱟᱱ ᱚᱞ ᱵᱤᱞ ᱨᱮ ᱦᱮᱱᱟᱜ ᱟᱱᱟ ᱮᱴᱟᱜ ᱠᱚᱨᱮ ᱠᱚ, ᱟᱫᱚ ᱚᱱᱟ ᱠᱚᱫᱚ ᱠᱷᱟᱱ ᱩᱱᱟᱹᱜ ᱫᱚ ᱱᱤᱛᱚᱜ ᱫᱚ ᱵᱟᱹᱧ ᱞᱟᱹᱭ ᱫᱟᱲᱮᱭᱟᱜ ᱠᱟᱱᱟ᱾ ᱩᱭᱦᱟᱹᱨ ᱵᱟᱝ ᱦᱤᱡᱩᱜ ᱠᱟᱱᱟ᱾ ᱵᱟᱝ ᱦᱤᱡᱩᱜ ᱠᱟᱱᱟ᱾ ᱦᱮᱸ, ᱦᱮᱸ᱾ ᱟᱭᱢᱟ ᱥᱟᱨᱦᱟᱣ ᱱᱚᱜᱼᱚᱭ ᱠᱷᱟᱴᱚ ᱢᱟᱪᱷᱟᱛᱮ ᱫᱤᱥᱚᱢ ᱦᱚᱲ ᱴᱷᱮᱱ ᱱᱚᱣᱟ ᱠᱷᱚᱵᱚᱨ ᱯᱟᱥᱱᱟᱣ ᱞᱟᱜᱟᱫ ᱛᱮ, ᱡᱚᱦᱟᱨ ᱜᱮ᱾ ᱡᱚᱦᱟᱨ ᱜᱮ᱾ ᱱᱤᱛᱭᱟᱱᱚᱱᱫᱚ ᱦᱮᱢᱵᱨᱚᱢ, ᱚᱞ ᱤᱱᱰᱤᱭᱟ ᱥᱟᱱᱛᱟᱞ ᱥᱮᱢᱞᱮᱫ ᱯᱨᱮᱥᱤᱰᱮᱱᱴ, ᱩᱱᱤ ᱛᱮᱦᱮᱧ ᱵᱚᱸᱜᱟ ᱛᱟᱞᱟ ᱟᱠᱟᱱᱟ᱾ ᱩᱱᱤ ᱤᱫᱤ ᱠᱟᱛᱮ ᱢᱤᱫ ᱵᱟᱨ ᱠᱟᱛᱷᱟ ᱞᱟᱹᱭ ᱢᱮ ᱟᱢ᱾ ᱦᱮᱸ, ᱡᱚᱦᱟᱨ ᱜᱮ᱾ ᱟᱫᱚ ᱩᱱ ᱢᱟᱨᱟᱝ ᱦᱚᱲ, ᱩᱱᱤ ᱤᱫᱤ ᱠᱟᱛᱮ ᱞᱟᱹᱭ ᱫᱚ ᱟᱹᱰᱤ ᱟᱸᱡᱷᱟᱴ ᱧᱚᱜ ᱵᱮᱯᱟᱨ ᱜᱮ᱾ ᱮᱱ ᱨᱮᱦᱚᱸ ᱠᱷᱟᱴᱚ ᱢᱟᱪᱷᱟᱛᱮ ᱡᱚᱠᱷᱚᱱ ᱠᱩᱞᱤ ᱦᱩᱭ ᱠᱟᱱᱟ, ᱢᱤᱫ ᱵᱟᱨ ᱠᱟᱛᱷᱟ ᱞᱟᱹᱭ ᱟᱵᱚᱱ ᱠᱟᱱᱟ᱾ ᱟᱫᱚ ᱟᱵᱚ ᱥᱟᱱᱛᱟᱲ ᱥᱚᱢᱟᱡᱽ ᱨᱮᱱ ᱱᱩᱱ ᱢᱟᱨᱟᱝ ᱦᱚᱲ ᱛᱟᱦᱮᱸ ᱠᱟᱱᱟᱭ, ᱡᱟᱦᱟᱸ ᱫᱚ ᱵᱟᱭ ᱡᱚᱠᱷᱟᱜᱼᱟ᱾ ᱱᱩᱭ ᱜᱮ ᱦᱩᱭᱩᱜ ᱠᱟᱱᱟᱭ ᱟᱵᱚ ᱥᱟᱱᱛᱟᱲ ᱥᱚᱢᱟᱡᱽ ᱨᱮᱱ ᱯᱳᱭᱞᱳ ᱩᱛᱟᱹᱨ, ᱢᱟᱱᱮ, ᱵᱤᱞᱟᱹᱛ ᱫᱤᱥᱚᱢ ᱯᱟᱲᱦᱟᱣ ᱪᱟᱞᱟᱣ ᱟᱨ ᱵᱤᱞᱟᱹᱛ ᱫᱤᱥᱚᱢ ᱠᱷᱚᱱ ᱚᱱᱟ ᱯᱟᱥ ᱠᱟᱛᱮ ᱱᱚᱰᱮ ᱨᱩᱣᱟᱹᱲ᱾ ᱚᱱᱟ ᱪᱷᱟᱰᱟ ᱩᱱᱤᱭᱟᱜ ᱡᱟᱦᱟᱸ ᱡᱤᱵᱚᱱ ᱠᱚ ᱛᱟᱭ, ᱮᱢᱱᱤ ᱛᱮᱢᱟ ᱚᱞᱚᱜ ᱯᱟᱲᱦᱟᱣ ᱛᱮᱢᱟ ᱥᱚᱨᱮᱥ ᱠᱷᱚᱱ ᱥᱚᱨᱮᱥ ᱩᱛᱟᱹᱨ ᱥᱮ ᱴᱷᱟᱶ ᱨᱮ ᱥᱮᱴᱮᱨ ᱞᱮᱱᱟᱭ, ᱟᱨ ᱪᱟᱹᱠᱨᱤ ᱦᱚᱸ ᱧᱟᱢ ᱞᱮᱫᱟᱭ, ᱠᱟᱹᱢᱤ ᱦᱚᱸ ᱚᱱᱠᱟ ᱜᱮ᱾ ᱢᱮᱱᱠᱷᱟᱱ ᱩᱱᱤᱭᱟᱜ ᱢᱟᱨᱟᱝ ᱜᱩᱱ ᱦᱩᱭᱩᱜ ᱠᱟᱱᱟ ᱟᱵᱚ ᱥᱟᱱᱛᱟᱲ ᱥᱟᱶᱛᱟ ᱪᱮᱛᱟᱱ ᱨᱮ ᱱᱩᱱᱟᱹᱜ ᱱᱤᱨᱵᱷᱮᱡᱟᱞ ᱫᱚᱨᱚᱫ ᱟᱨ ᱜᱚᱨᱚᱡᱽ ᱛᱟᱦᱮᱸ ᱠᱟᱱ ᱛᱟᱭᱟ᱾ ᱱᱚᱣᱟ ᱫᱚ ᱟᱹᱰᱤ ᱦᱟᱦᱟᱲᱟ ᱜᱮ, ᱚᱥᱟᱢᱵᱷᱮᱲ᱾ ᱢᱟᱱᱮ, ᱱᱤᱡᱮᱨᱟᱜ ᱢᱮᱫ ᱛᱮ ᱧᱮᱞ, ᱢᱟᱱᱮ, ᱱᱚᱜᱼᱚᱭ ᱦᱟᱲᱟᱢ ᱩᱢᱮᱨ ᱫᱷᱟᱹᱨᱤᱡ ᱦᱚᱸ ᱱᱚᱣᱟ ᱥᱟᱱᱛᱟᱲ ᱥᱟᱶᱛᱟ ᱞᱟᱹᱜᱤᱫ ᱱᱩᱱᱟᱹᱝ ᱩᱭᱦᱟᱹᱨ ᱵᱷᱟᱵᱽᱱᱟ ᱥᱩᱫᱷᱩ ᱫᱚ ᱵᱟᱝ, ᱡᱟᱭᱜᱟ ᱡᱟᱭᱜᱟ ᱠᱚᱨᱮ ᱱᱚᱝᱠᱟ ᱢᱤᱴᱤᱝ ᱠᱚᱨᱮ ᱪᱟᱞᱟᱣ ᱵᱟᱲᱟ ᱟᱠᱟᱱᱟ, ᱡᱟᱦᱟᱸ ᱫᱚ ᱢᱟᱱᱮ ᱟᱹᱰᱤ ᱠᱚᱥᱴᱚ ᱥᱚᱥᱴᱚ ᱥᱟᱦᱟᱣ ᱦᱩᱭ ᱟᱠᱟᱱ ᱛᱟᱭᱟ᱾ ᱱᱤᱛ ᱨᱮᱱ ᱡᱟᱦᱟᱸᱭ ᱦᱚᱲ ᱫᱚ ᱚᱱᱟ ᱫᱚ ᱵᱟᱢ ᱫᱟᱲᱮᱭᱟᱜᱼᱟ᱾ ᱟᱨ ᱡᱟᱦᱟᱸ ᱨᱮᱜᱮ ᱢᱤᱴᱤᱝ ᱠᱚᱨᱮ ᱢᱟᱨᱟᱝ ᱯᱮᱲᱟ ᱚᱱᱠᱟ ᱢᱟᱛᱚ ᱪᱟᱞᱟᱣ ᱟᱠᱟᱱ ᱜᱮ, ᱛᱟᱪᱷᱟᱲᱟ ᱦᱚᱭᱛᱳ ᱡᱟᱦᱟᱸ ᱨᱮ ᱱᱚᱝᱠᱟ ᱫᱩᱲᱩᱵ ᱜᱟᱞᱢᱟᱨᱟᱣ ᱠᱟᱱᱟᱞᱮ, ᱱᱚᱝᱠᱟ ᱢᱤᱫᱴᱮᱱ ᱢᱤᱴᱤᱝ ᱨᱮᱜᱮ ᱟᱡ ᱦᱚᱸ ᱛᱟᱦᱮᱸ ᱫᱚᱨᱠᱟᱨ᱾ ᱚᱠᱟ ᱨᱮᱪᱚ ᱢᱤᱫᱴᱮᱱ ᱥᱚᱢᱚᱥᱥᱟ ᱱᱚᱝᱠᱟ ᱦᱩᱭ ᱜᱚᱫ ᱮᱱᱟ, ᱱᱚᱝᱠᱟ ᱢᱤᱫ ᱫᱷᱟᱣ ᱜᱷᱚᱴᱚᱱᱟ ᱦᱩᱭ ᱞᱮᱱᱟ ᱡᱷᱟᱲᱠᱷᱚᱸᱰ ᱨᱮ, ᱡᱮ ᱚᱸᱰᱮ ᱢᱟᱱᱮ ᱩᱱᱠᱩ ᱢᱟᱜ ᱢᱚᱬᱮ ᱨᱮᱠᱚ ᱡᱟᱦᱟᱸ ᱠᱚ ᱟᱵᱚᱨᱮᱱ ᱠᱚ ᱠᱩᱴᱟᱹᱢ ᱰᱟᱝᱨᱤ ᱫᱚ, ᱠᱩᱴᱟᱹᱢ ᱰᱟᱝᱨᱤ ᱠᱷᱟᱹᱛᱤᱨ ᱚᱸᱰᱮᱱ 21 ᱡᱚᱱ ᱠᱚ ᱮᱨᱮᱥᱴ ᱤᱫᱤ ᱞᱮᱫ ᱠᱚᱣᱟ᱾ ᱥᱚᱸᱜᱮ ᱥᱚᱸᱜᱮ ᱦᱮᱡ ᱠᱟᱛᱮ ᱱᱩᱭ ᱠᱚ ᱤᱫᱤ ᱠᱮᱫᱮᱭᱟ, ᱫᱮ ᱦᱤᱡᱩᱜ ᱢᱮ ᱜᱚᱢᱠᱮ, ᱟᱞᱮ ᱵᱟᱧᱪᱟᱣ ᱞᱮ᱾ ᱩᱱᱤ ᱚᱱᱠᱟ ᱪᱟᱞᱟᱣ ᱮᱱᱟᱭ, ᱚᱸᱰᱮ ᱠᱷᱚᱱᱟᱜ ᱩᱱᱠᱩᱭ ᱚᱸᱰᱮ ᱩᱱᱠᱩ ᱫᱩᱜ ᱟᱠᱟᱫ ᱠᱚᱣᱟᱭ᱾ ᱛᱟᱪᱷᱟᱲᱟ ᱱᱩᱭ ᱫᱚ ᱢᱟᱱᱮ ᱮᱢᱱᱤ ᱛᱮᱫᱚ ᱵᱟᱭ ᱵᱩᱡᱷᱟᱹᱜᱼᱟ, ᱱᱩᱱ ᱢᱟᱨᱟᱝ ᱦᱚᱲᱮ ᱛᱟᱦᱮᱸ ᱠᱟᱱᱟᱭ ᱡᱮ ᱜᱚᱴᱟ ᱵᱷᱟᱨᱚᱛ ᱫᱤᱥᱚᱢ ᱨᱮᱱ ᱦᱚᱲ ᱠᱚ ᱴᱷᱤᱠᱟᱹᱭᱮ ᱛᱟᱦᱮᱱᱟ᱾ ᱡᱚᱠᱷᱚᱱ ᱡᱷᱟᱲᱠᱷᱚᱸᱰ ᱟᱹᱣᱨᱤ ᱦᱩᱭᱩᱜᱼᱟ, ᱵᱤᱦᱟᱨ ᱛᱟᱦᱮᱸ ᱠᱟᱱᱟ, ᱟᱞᱮᱭᱟᱜ ᱩᱭᱦᱟᱹᱨ ᱢᱮᱱᱟᱜ ᱛᱟᱞᱮᱭᱟ, ᱵᱤᱦᱟᱨ ᱨᱮᱱ ᱡᱟᱦᱟᱸᱭ ᱥᱤᱠᱠᱷᱟ ᱢᱚᱱᱛᱨᱤ, ᱩᱱᱤ ᱱᱚᱣᱟ ᱠᱚᱨᱮ ᱦᱮᱡ ᱠᱟᱛᱮ ᱯᱤᱪᱷᱟᱹ ᱯᱤᱪᱷᱟᱹ ᱛᱮ ᱩᱱᱤ ᱯᱤᱪᱷᱟᱹ ᱧᱟᱢ ᱟᱠᱟᱫᱮᱭᱟᱭ᱾ ᱯᱤᱪᱷᱟᱹ ᱧᱟᱢ ᱠᱟᱛᱮ ᱩᱱᱤ ᱟᱭᱟᱜ ᱡᱟᱦᱟᱸ ᱥᱟᱨᱛᱷᱚ ᱢᱤᱫᱴᱮᱱ ᱱᱤᱥᱪᱚᱭ ᱢᱮᱱᱟᱜ ᱛᱟᱭᱟ, ᱛᱟᱦᱮᱸ ᱠᱟᱱ ᱛᱟᱭᱟ, ᱩᱱᱤ ᱱᱩᱭ ᱴᱷᱮᱱ ᱚᱱᱟ ᱦᱟᱛᱟᱣ ᱞᱟᱹᱜᱤᱫ ᱮ ᱦᱮᱡ ᱞᱮᱱᱟ᱾ ᱟᱨ ᱱᱩᱭᱟᱜ ᱡᱟᱦᱟᱸ ᱫᱤᱱᱟᱹᱢ ᱨᱮᱱᱟᱜ ᱠᱟᱹᱢᱤ ᱠᱟᱹᱥᱱᱤ ᱠᱚ, ᱟᱵᱚ ᱥᱟᱱᱛᱟᱲ ᱥᱟᱶᱛᱟ ᱪᱮᱛᱟᱱ ᱨᱮᱱᱟᱜ ᱱᱩᱱᱟᱹᱜ ᱫᱚᱨᱚᱫ ᱟᱨ ᱜᱚᱨᱚᱡᱽ ᱟᱨ ᱱᱩᱱᱟᱹᱜ ᱡᱮ ᱱᱤᱪᱷᱚᱨᱟ, ᱱᱚᱣᱟ ᱫᱚ ᱫᱷᱟᱹᱨᱛᱤ ᱨᱮᱱᱟᱜ ᱥᱚᱨᱮᱥ ᱢᱟᱱᱮ ᱥᱟᱶᱛᱟ ᱢᱮᱱᱛᱮ ᱩᱱᱤ ᱜᱚᱴᱟ ᱜᱮ ᱞᱟᱹᱭ ᱵᱟᱲᱟ ᱠᱟᱫᱟᱭ᱾ ᱟᱫᱚ ᱩᱱᱤ ᱥᱟᱶ ᱵᱤᱥᱮᱥ ᱠᱟᱛᱮ ᱫᱚ ᱩᱯᱨᱩᱢ ᱦᱩᱭ ᱨᱮᱱᱟᱜ ᱥᱩᱡᱳᱜᱽ ᱫᱚ, ᱱᱚᱣᱟ ᱡᱚᱠᱷᱚᱱ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱦᱚᱛᱮᱛᱮ ᱡᱟᱣ ᱥᱮᱨᱢᱟ ᱜᱮ ᱱᱚᱝᱠᱟ ᱢᱟᱪᱮᱫ ᱟᱪᱮᱫ ᱴᱨᱮᱱᱤᱝ ᱥᱮ ᱦᱩᱭᱩᱜ ᱛᱟᱦᱮᱱᱟ᱾ ᱚᱱᱟᱨᱮ ᱩᱱᱤᱭᱟᱜ ᱢᱤᱫᱴᱮᱱ ᱢᱟᱨᱟᱝ ᱩᱛᱟᱹᱨ ᱴᱷᱟᱶ ᱛᱟᱦᱮᱸ ᱠᱟᱱ ᱛᱟᱭᱟ, ᱥᱮ ᱚᱱᱮ ᱨᱤᱥᱳᱨᱥ ᱯᱟᱨᱥᱮᱱ ᱞᱮᱠᱟᱛᱮ ᱥᱮ ᱢᱚᱦᱟ ᱢᱟᱪᱮᱫ ᱞᱮᱠᱟᱛᱮ ᱱᱩᱭ ᱫᱚ ᱴᱷᱟᱲᱚ ᱜᱮ ᱛᱟᱦᱮᱱ ᱛᱟᱦᱮᱱᱟᱭ᱾ ᱟᱨ ᱩᱱᱤᱭᱟᱜ ᱢᱤᱫᱴᱮᱱ ᱟᱹᱰᱤ ᱫᱟᱢᱟᱱ ᱥᱟᱛᱟᱢ, ᱦᱮᱸ, ᱠᱷᱮᱨᱣᱟᱞ ᱠᱚᱣᱟᱜ ᱩᱱᱩᱨᱩᱢ, ᱚᱱᱟ ᱤᱫᱤ ᱠᱟᱛᱮᱫ ᱩᱱᱤᱭᱟᱜ ᱢᱤᱫᱴᱮᱱ ᱟᱹᱰᱤ ᱢᱟᱨᱟᱝ ᱟᱨ ᱥᱟᱛᱟᱢ ᱛᱟᱦᱮᱱ ᱛᱟᱭᱟ᱾ ᱟᱨ ᱚᱱᱟ ᱟᱸᱡᱚᱢ ᱞᱟᱹᱜᱤᱫ ᱜᱮ ᱱᱚᱝᱠᱟ ᱦᱚᱲ ᱠᱚ ᱡᱟᱣᱨᱟᱜ ᱟᱠᱚ᱾ ᱱᱩᱠᱩ ᱮᱢᱱᱤ ᱯᱟᱹᱴᱷᱩᱣᱟᱹ ᱠᱚᱢᱟ ᱦᱮᱸᱜᱮ, ᱚᱱᱟ ᱥᱟᱶᱛᱮ ᱥᱩᱨ ᱥᱩᱯᱩᱨ ᱨᱮᱱ ᱡᱟᱦᱟᱸᱭ ᱠᱚ ᱟᱨᱚ ᱢᱮᱱᱟᱜ ᱠᱚᱣᱟ, ᱟᱸᱡᱚᱢ ᱥᱟᱱᱟ ᱠᱚᱣᱟ, ᱩᱱᱠᱩ ᱦᱚᱸ ᱫᱚᱢᱮ ᱠᱚ ᱵᱷᱤᱲ ᱛᱟᱦᱮᱱᱟ᱾ ᱟᱨ ᱟᱹᱰᱤ ᱫᱩᱲᱩᱵ ᱠᱟᱛᱮ ᱠᱚ ᱟᱸᱡᱚᱢ ᱛᱟᱦᱮᱱᱟ᱾ ᱟᱡ ᱫᱚ ᱛᱤᱥ ᱦᱚᱸ ᱫᱩᱲᱩᱵ ᱠᱟᱛᱮ ᱫᱚ ᱵᱟᱭ ᱜᱟᱞᱢᱟᱨᱟᱣ ᱠᱟᱫᱟᱭ, ᱛᱷᱤᱭᱟᱹ ᱜᱷᱚᱱᱴᱟ 4, 5, 6 ᱫᱷᱟᱹᱨᱤᱡ ᱮ ᱱᱚᱝᱠᱟ ᱛᱤᱸᱜᱩ ᱠᱟᱛᱮ ᱜᱮ ᱜᱟᱞᱢᱟᱨᱟᱣ ᱠᱟᱫᱟᱭ᱾ ᱟᱨ ᱟᱹᱰᱤ ᱜᱟᱹᱦᱤᱨ ᱩᱭᱦᱟᱹᱨ ᱵᱷᱟᱵᱽᱱᱟ ᱛᱟᱦᱮᱸ ᱠᱟᱱ ᱛᱟᱭᱟ ᱩᱱᱤᱭᱟᱜ ᱫᱚ, ᱡᱟᱦᱟᱸ ᱚᱞ ᱵᱤᱞ ᱠᱟᱹᱢᱤ ᱠᱚᱨᱮ ᱦᱚᱸ ᱟᱹᱰᱤ ᱥᱚᱨᱮᱥᱮ ᱛᱟᱦᱮᱸ ᱠᱟᱱᱟᱭ᱾ ᱤᱝᱨᱮᱡᱤ ᱪᱮᱛᱟᱱ ᱫᱚᱠᱷᱚᱞ ᱛᱟᱦᱮᱸ ᱠᱟᱱ ᱛᱟᱭᱟ, ᱦᱮᱸ, ᱨᱟᱡᱽᱱᱤᱛᱤ ᱪᱮᱛᱟᱱ ᱨᱮᱦᱚᱸ ᱫᱚᱠᱷᱚᱞ ᱛᱟᱦᱮᱸ ᱠᱟᱱ ᱛᱟᱭᱟ᱾ ᱟᱫᱚ ᱱᱩᱭ ᱫᱚ ᱟᱹᱰᱤ ᱢᱟᱨᱟᱝ ᱦᱚᱲ ᱜᱮ ᱦᱩᱭ ᱫᱟᱲᱮ ᱠᱚᱜᱼᱟ, ᱪᱮᱫᱟᱜ ᱵᱟᱝᱢᱟ ᱟᱡ ᱡᱟᱦᱟᱸ ᱵᱤᱫᱟᱹᱞ ᱨᱮᱱ ᱡᱟᱦᱟᱸ ᱥᱤᱠᱠᱷᱤᱛᱚ ᱦᱚᱲᱮ ᱛᱟᱦᱮᱸ ᱠᱟᱱ ᱫᱚ, ᱩᱱ ᱵᱤᱫᱟᱹᱞ ᱨᱮᱱ ᱫᱚ ᱚᱱᱠᱟᱱ ᱦᱚᱲ ᱜᱮ ᱵᱟᱠᱚ ᱛᱟᱦᱮᱸ ᱠᱟᱱᱟ᱾ ᱟᱫᱚ ᱮᱱ ᱨᱮᱦᱚᱸ ᱩᱱᱤ ᱫᱚ ᱚᱱᱟ ᱯᱚᱫᱚᱞᱳᱵᱷᱤ ᱥᱮ ᱠᱷᱚᱢᱚᱛᱟ ᱞᱳᱵᱷᱤ ᱫᱚ ᱵᱟᱝ ᱛᱟᱦᱮᱸ ᱠᱟᱱᱟᱭ᱾ ᱩᱱᱤ ᱫᱚ ᱟᱭᱟᱜ ᱢᱚᱱᱮ ᱨᱮᱱᱟᱜ ᱠᱟᱛᱷᱟ ᱫᱤᱥᱚᱢ ᱦᱚᱲᱮ ᱵᱟᱲᱟᱭ ᱦᱚᱪᱚ ᱞᱮᱫ ᱠᱚᱣᱟ, ᱫᱤᱥᱚᱢ ᱦᱚᱲ ᱡᱟᱛᱮ ᱥᱩᱠ ᱥᱟᱱᱛᱤ ᱛᱮᱠᱚ ᱛᱟᱦᱮᱱ ᱢᱟ, ᱚᱱᱟᱜᱮ ᱩᱱᱤᱭᱟᱜ ᱢᱩᱪᱟᱹᱫ ᱫᱤᱱ ᱫᱷᱟᱹᱨᱤᱡ ᱮ ᱨᱤᱠᱟᱹᱭ ᱫᱚᱦᱚ ᱞᱮᱫᱟᱭ᱾ ᱱᱤᱭᱟᱹᱜᱮ ᱩᱱᱤᱭᱟᱜ ᱢᱟᱱᱮ ᱡᱤᱭᱚᱱ ᱠᱟᱱ ᱨᱮᱫᱚ᱾ ᱟᱨᱚ ᱡᱟᱦᱟᱱᱟᱜ ᱡᱩᱫᱤ ᱠᱩᱞᱤᱧ ᱠᱷᱟᱱᱮᱢ ᱟᱨᱚᱧ ᱞᱟᱹᱭ ᱤᱫᱤ ᱪᱮᱥᱴᱟᱭᱟᱹᱧ᱾ ᱱᱩᱭ ᱢᱤᱫᱴᱟᱝ ᱟᱵᱚ ᱥᱟᱱᱛᱟᱲ ᱥᱚᱢᱟᱡᱽ ᱨᱤᱱᱤᱡ ᱟᱭᱠᱚᱱ ᱠᱟᱱᱟᱭ᱾ ᱥᱩᱫᱷᱩ ᱥᱟᱱᱛᱟᱲ ᱥᱚᱢᱟᱡᱽ ᱨᱤᱱᱤᱡ ᱠᱟᱱ ᱜᱮᱭᱟᱭ ᱥᱮ ᱪᱷᱟᱹᱛᱤᱠ ᱠᱚ ᱛᱟᱞᱟ ᱨᱮᱦᱚᱸ ᱟᱵᱚᱣᱟᱜ ᱟᱞᱟᱫᱟ ᱢᱤᱫᱴᱟᱝ ᱢᱮᱫ ᱛᱮᱠᱚ ᱧᱮᱞᱮ ᱛᱟᱦᱮᱱᱟ? ᱟᱫᱚ ᱢᱤᱫᱴᱮᱱ ᱞᱟᱹᱭ ᱯᱩᱥᱴᱟᱹᱣ ᱜᱮ ᱵᱷᱟᱜᱮᱭᱟ, ᱢᱟᱱᱮ ᱟᱵᱚ ᱥᱟᱱᱛᱟᱲ ᱢᱚᱦᱚᱞ ᱨᱮᱱ ᱡᱟᱦᱟᱸᱭ ᱜᱮ ᱡᱟᱦᱟᱸ ᱛᱤᱱ ᱢᱟᱨᱟᱝ ᱦᱚᱲ ᱜᱮᱢ ᱦᱩᱭᱩᱜᱼᱟ, ᱟᱢ ᱥᱟᱱᱛᱟᱲ ᱢᱚᱦᱚᱞ ᱨᱮ ᱡᱟᱦᱟᱸ ᱟᱢ ᱫᱟᱢ ᱥᱮ ᱜᱚᱱᱚᱝ ᱛᱟᱢ ᱥᱮ ᱢᱟᱹᱱᱮᱢ ᱧᱟᱢᱟ, ᱮᱴᱟᱜ ᱪᱷᱟᱹᱛᱤᱠ ᱠᱚᱫᱚ ᱩᱱᱟᱹᱜ ᱫᱚ ᱵᱟᱠᱚ ᱧᱟᱢᱟ᱾ ᱛᱚᱵᱮ ᱮᱱ ᱨᱮᱦᱚᱸ ᱡᱮ ᱪᱷᱟᱹᱛᱤᱠ ᱠᱚ ᱡᱮ ᱵᱟᱠᱚ ᱢᱟᱹᱱ ᱠᱚ ᱮᱢᱟᱭ ᱛᱟᱦᱮᱸᱫ ᱚᱱᱠᱟ ᱫᱚ ᱵᱟᱝᱟ᱾ ᱪᱷᱟᱹᱛᱤᱠ ᱠᱚ ᱢᱚᱦᱚᱞ ᱨᱮᱦᱚᱸ ᱱᱩᱭᱟᱜ ᱢᱟᱹᱱ ᱫᱚ ᱟᱹᱰᱤ ᱚᱥᱟᱢᱵᱷᱮᱲ ᱜᱮ ᱛᱟᱦᱮᱸ ᱠᱟᱱ ᱛᱟᱭᱟ ᱟᱨ ᱟᱹᱰᱤ ᱢᱟᱱᱮ ᱧᱩᱢᱟᱱᱟᱜ ᱞᱮᱠᱟᱜᱮ᱾ ᱟᱭᱢᱟ ᱥᱟᱨᱦᱟᱣ ᱜᱚᱢᱠᱮ᱾ ᱥᱚᱭᱞᱮᱱ ᱜᱚᱢᱠᱮ, ᱩᱱᱤ ᱴᱷᱮᱱ ᱠᱷᱚᱱ ᱜᱮ ᱢᱤᱫ ᱵᱟᱨ ᱠᱟᱛᱷᱟ ᱠᱟᱹᱡ ᱵᱚᱱ ᱟᱸᱡᱚᱢᱟ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ᱾ ᱟᱪᱪᱷᱟ ᱜᱚᱢᱠᱮ, ᱟᱢ ᱱᱤᱛᱭᱟᱱᱚᱱᱫᱚ ᱦᱮᱢᱵᱨᱚᱢ ᱜᱚᱢᱠᱮ ᱫᱚ ᱛᱤᱥ ᱠᱷᱚᱱᱮᱢ ᱴᱷᱟᱹᱣᱠᱟᱹᱭᱮᱭᱟ? ᱚᱱᱟ ᱯᱟᱨᱴᱤᱠᱩᱞᱟᱨ ᱰᱮᱴ ᱫᱚ ᱱᱟᱜ ᱵᱟᱹᱧ ᱞᱟᱹᱭ ᱫᱟᱲᱮᱭᱟᱜ ᱠᱟᱱᱟ, ᱮᱱᱦᱚᱸ ᱢᱚᱴᱟᱢᱩᱴᱤ 25 ᱵᱚᱪᱷᱚᱨ ᱜᱟᱱ ᱦᱩᱭᱩᱜ ᱠᱟᱱᱟ᱾ ᱟᱨ ᱩᱱᱤᱭᱟᱜ ᱡᱟᱦᱟᱸ ᱱᱚᱜᱼᱚᱭ ᱠᱟᱹᱢᱤ ᱠᱟᱹᱥᱱᱤ ᱠᱚ, ᱚᱞ ᱤᱱᱰᱤᱭᱟ ᱥᱟᱱᱛᱟᱲ ᱥᱮᱢᱞᱮᱫ ᱨᱤᱱᱤᱡ ᱯᱨᱮᱥᱤᱰᱮᱱᱴ ᱜᱚᱢᱠᱮ ᱛᱟᱦᱮᱸ ᱠᱟᱱᱟᱭ, ᱥᱮ ᱵᱮᱛᱠᱩᱸᱫᱽᱨᱤ ᱵᱤᱫᱽᱫᱟᱹᱜᱟᱲ ᱨᱮ ᱪᱮᱫ ᱞᱮᱠᱟ ᱠᱚ ᱠᱟᱹᱢᱤ ᱞᱮᱫᱟ, ᱟᱢᱟᱜ ᱢᱮᱫ ᱛᱮ ᱡᱩᱫᱤᱢ ᱞᱟᱹᱭ ᱞᱮᱠᱷᱟᱱ ᱱᱟᱯᱟᱭᱚᱜᱼᱟ᱾ ᱵᱤᱫᱽᱫᱟᱹᱜᱟᱲ ᱰᱟᱹᱦᱤ ᱠᱤᱝᱵᱟ ᱱᱚᱜᱼᱚᱭ ᱡᱮ ᱚᱞ ᱤᱱᱰᱤᱭᱟ ᱥᱟᱱᱛᱟᱲ ᱥᱮᱢᱞᱮᱫ, ᱩᱱᱤ ᱢᱟᱛᱚ ᱰᱟᱠᱛᱟᱨ ᱵᱟᱹᱵᱩ ᱯᱳᱭᱞᱳ ᱛᱟᱦᱮᱸ ᱠᱟᱱᱟ, ᱵᱤ ᱵᱤ ᱦᱮᱢᱵᱨᱚᱢ, ᱚᱱᱟ ᱨᱤᱱᱤᱡ ᱯᱨᱮᱥᱤᱰᱮᱱᱴ᱾ ᱩᱱᱤ ᱵᱚᱸᱜᱟ ᱛᱟᱞᱟ ᱯᱚᱨᱮ ᱜᱮ 2016 ᱰᱟᱠᱛᱟᱨ ᱵᱟᱹᱵᱩᱭ ᱵᱚᱸᱜᱟ ᱛᱟᱞᱟᱭᱮᱱᱟᱭ᱾ ᱤᱱᱟᱹ ᱛᱟᱭᱚᱢ ᱜᱮ ᱚᱱᱟ ᱡᱟᱦᱟᱸ ᱯᱨᱮᱥᱤᱰᱮᱱᱴᱟᱜ ᱫᱟᱭᱤᱛᱛᱚ ᱱᱩᱭ ᱜᱚᱜ ᱠᱮᱫᱟᱭ᱾ ᱟᱫᱚ ᱤᱱᱟᱹ ᱜᱚᱜ ᱯᱚᱨᱮ ᱚᱸᱰᱮᱱᱟᱜ ᱠᱟᱹᱢᱤ ᱠᱟᱹᱥᱱᱤ ᱵᱚᱞᱛᱮ ᱠᱟᱠᱚ ᱰᱟᱠᱛᱟᱨ ᱵᱟᱹᱵᱩᱭ ᱠᱚᱨᱟᱣ ᱦᱚᱴᱚ ᱞᱮᱫᱟ, ᱚᱱᱟ ᱠᱚᱜᱮ ᱩᱱᱤ ᱫᱚᱭ ᱪᱟᱞᱟᱣ ᱤᱫᱤᱭᱮᱫ ᱛᱟᱦᱮᱸᱫ᱾ ᱡᱟᱦᱟᱸ ᱢᱤᱫᱴᱟᱝ ᱥᱠᱩᱞᱮ ᱵᱮᱱᱟᱣ ᱦᱚᱴᱚ ᱞᱮᱫᱟ ᱰᱟᱠᱛᱟᱨ ᱵᱟᱹᱵᱩ, ᱚᱱᱟᱜᱮ ᱧᱮᱞ ᱵᱟᱲᱟᱭᱮᱫ ᱛᱟᱦᱮᱸᱫ᱾ ᱟᱨ ᱚᱱᱟ ᱥᱟᱶᱛᱮ ᱚᱠᱟ ᱞᱮᱠᱟᱛᱮ ᱵᱷᱟᱵᱽᱛᱮ ᱪᱟᱞᱟᱜᱼᱟ ᱚᱱᱟ ᱥᱠᱩᱞ ᱠᱚ, ᱚᱱᱟ ᱠᱚᱜᱮ ᱚᱱᱟᱭ ᱠᱟᱹᱢᱤ ᱤᱫᱤᱭᱮᱫ ᱛᱟᱦᱮᱸᱫ᱾ ᱤᱱᱟᱹ ᱫᱷᱟᱹᱵᱤᱡ ᱜᱮ᱾ ᱟᱪᱪᱷᱟ, ᱥᱟᱶᱛᱟ ᱥᱚᱢᱟᱡᱽ ᱛᱟᱞᱟᱨᱮ ᱩᱱᱤ ᱫᱚ ᱢᱤᱫᱴᱟᱝ ᱟᱭᱠᱚᱱ ᱠᱟᱱᱟᱭ, ᱡᱮᱭᱥᱮ ᱵᱤᱞᱟᱹᱛ ᱯᱷᱮᱨᱚᱛ ᱦᱚᱸ ᱠᱟᱱᱟᱭ᱾ ᱚᱱᱟ ᱫᱚ ᱚᱠᱟ ᱞᱮᱠᱟ ᱠᱟᱛᱮ ᱟᱢᱮᱢ ᱧᱮᱞ ᱟᱠᱟᱫᱮᱭᱟ? ᱚᱱᱟ ᱞᱮᱠᱟ ᱛᱮᱫᱚ ᱤᱧᱟᱹᱜ ᱢᱮᱫ ᱛᱮᱫᱚ ᱞᱟᱹᱭ ᱜᱟᱱᱚᱜᱼᱟ, ᱥᱟᱱᱛᱟᱲ ᱥᱚᱢᱟᱡᱽ ᱨᱮ ᱱᱩᱭ ᱜᱮ ᱯᱳᱭᱞᱳ ᱵᱳᱫᱷᱚᱭ, ᱢᱟᱱᱮ, ᱵᱤᱞᱟᱹᱛ ᱫᱚᱭ ᱥᱮᱱ ᱞᱮᱱᱟ ᱮᱵᱚᱝ ᱚᱸᱰᱮ ᱠᱷᱚᱱ ᱤᱧᱡᱤᱱᱤᱭᱟᱨ ᱠᱟᱛᱮ ᱦᱮᱡ ᱞᱮᱱ ᱛᱟᱦᱮᱸᱫ᱾ ᱱᱤᱭᱟᱹᱜᱤᱧ ᱵᱟᱲᱟᱭᱟ ᱟᱫᱚ ᱪᱮᱫ᱾ ᱟᱨ ᱚᱱᱟᱜᱮ ᱟᱵᱚᱱᱟᱜ ᱢᱤᱫᱴᱟᱝ ᱥᱟᱱᱛᱟᱲ ᱥᱚᱢᱟᱡᱽ ᱨᱮ ᱜᱚᱨᱚᱵᱽ ᱨᱮᱱᱟᱜ ᱠᱟᱛᱷᱟ ᱫᱚ᱾ ᱟᱪᱪᱷᱟ, ᱩᱱᱤ ᱥᱟᱶᱛᱮ ᱟᱢᱮᱢ ᱫᱩᱲᱩᱵ ᱛᱤᱸᱜᱩ ᱟᱠᱟᱱᱟ, ᱮᱱᱠᱷᱟᱱ ᱚᱱᱠᱟᱱᱟᱜ ᱩᱭᱦᱟᱹᱨ ᱨᱮᱱᱟᱜ ᱫᱤᱱ ᱠᱚ ᱡᱩᱫᱤᱢ ᱞᱟᱹᱭ ᱠᱷᱟᱱ ᱥᱮ ᱠᱟᱹᱢᱤ ᱠᱚ? ᱦᱮᱸ, ᱩᱱᱤ ᱥᱟᱶ ᱫᱚ ᱟᱹᱰᱤ ᱫᱷᱟᱣ ᱜᱮ ᱫᱩᱲᱩᱵ ᱛᱤᱸᱜᱩ ᱫᱚ ᱦᱩᱭ ᱠᱟᱱᱟ, ᱥᱩᱨ ᱥᱩᱯᱩᱨ ᱦᱚᱸ ᱜᱟᱞᱢᱟᱨᱟᱣ ᱦᱩᱭ ᱠᱟᱱᱟ᱾ ᱟᱥᱚᱞᱮ ᱩᱱᱤᱭᱟᱜ ᱥᱟᱶ ᱫᱚ ᱤᱧᱟᱹᱜ ᱥᱚᱢᱯᱚᱨᱠᱚ ᱢᱤᱫᱴᱟᱝ, ᱡᱮᱦᱮᱛᱩ ᱰᱟᱠᱛᱟᱨ ᱵᱟᱹᱵᱩ ᱛᱟᱹᱠᱤᱱ ᱫᱚ ᱵᱚᱭᱦᱟ ᱠᱟᱱᱟ ᱠᱤᱱ, ᱟᱫᱚ ᱰᱟᱠᱛᱟᱨ ᱵᱟᱹᱵᱩ ᱫᱚ ᱡᱮᱦᱮᱛᱩ ᱥᱚᱢᱯᱚᱨᱠᱚ ᱫᱚ ᱢᱤᱫᱴᱟᱝ ᱛᱮᱧᱟᱝᱤᱭᱟᱹ ᱥᱚᱢᱯᱚᱨᱠᱚ, ᱟᱫᱚ ᱚᱱᱟ ᱞᱮᱠᱟᱛᱮ ᱱᱩᱭ ᱦᱚᱸ ᱢᱤᱫᱴᱟᱝ ᱛᱮᱧᱟᱝᱤᱭᱟᱹ ᱥᱚᱢᱯᱚᱨᱠᱚ, ᱛᱮᱧᱟᱝ ᱥᱚᱢᱯᱚᱨᱠᱚ᱾ ᱟᱫᱚ ᱚᱱᱟ ᱞᱮᱠᱟᱛᱮ ᱟᱹᱰᱤ ᱨᱚᱠᱚᱢ ᱠᱟᱛᱷᱟ ᱠᱚᱜᱮ ᱦᱩᱭᱩᱜᱼᱟ, ᱨᱚᱲ ᱨᱚᱯᱚᱲ ᱦᱚᱸ ᱦᱩᱭᱩᱜᱼᱟ᱾ ᱟᱨ ᱱᱚᱝᱠᱟᱱ ᱤᱭᱟᱹ ᱠᱟᱛᱷᱟ ᱠᱚᱦᱚᱸ, ᱡᱮᱢᱚᱱ ᱛᱮᱧᱟᱝ ᱮ ᱡᱟ ᱠᱟᱛᱷᱟ ᱠᱚ ᱦᱩᱭᱩᱜᱼᱟ, ᱚᱱᱠᱟᱱ ᱠᱟᱛᱷᱟ ᱠᱚ ᱦᱩᱭᱩᱜ ᱜᱮ ᱛᱟᱦᱮᱸᱫ᱾ ᱟᱫᱚ ᱚᱱᱟ ᱠᱚ ᱵᱟᱫ ᱛᱮ ᱨᱮᱦᱚᱸ ᱩᱱᱤᱭᱟᱜ ᱡᱮ ᱠᱟᱹᱢᱤ ᱠᱟᱹᱥᱱᱤ ᱡᱟᱦᱟᱸ ᱧᱮᱞ ᱟᱠᱟᱱᱟ, ᱟᱨ ᱥᱟᱶᱛᱟ ᱛᱟᱞᱟᱨᱮ ᱩᱱᱤᱭᱟᱜ ᱢᱤᱫᱴᱟᱝ ᱱᱚᱜᱼᱚᱭ ᱡᱮ ᱢᱟᱹᱡᱷᱤ ᱯᱟᱨᱜᱟᱱᱟ ᱢᱚᱦᱚᱞ ᱥᱮ ᱡᱟᱦᱟᱱᱟᱜ ᱜᱮᱵᱚᱱ ᱞᱟᱹᱭᱮᱫ, ᱚᱱᱟᱨᱮ ᱟᱹᱰᱤ ᱩᱱᱤᱭᱟᱜ ᱠᱟᱹᱢᱤ ᱫᱚ ᱢᱮᱱᱟᱜ ᱛᱟᱭᱟ᱾ ᱚᱱᱟ ᱠᱚᱫᱚ ᱚᱥᱟᱢᱵᱷᱮᱲ ᱠᱟᱹᱢᱤ, ᱟᱨ ᱚᱱᱟ ᱠᱟᱹᱢᱤ ᱨᱮᱱᱟᱜ ᱫᱚ ᱱᱤᱛᱚᱜ ᱫᱚ ᱚᱦᱚ ᱞᱟᱹᱭ ᱜᱟᱱᱚᱜ ᱠᱚᱜᱼᱟ᱾ ᱛᱚᱵᱮ ᱡᱟ ᱟᱸᱡᱚᱢ ᱟᱠᱟᱱᱟ, ᱟᱹᱰᱤ ᱩᱱᱤᱭᱟᱜ ᱫᱤᱥᱚᱢ ᱨᱮ ᱩᱱᱤᱭᱟᱜ ᱠᱟᱛᱷᱟ ᱠᱚ ᱪᱟᱨᱪᱟ ᱵᱟᱲᱟᱭ ᱛᱟᱦᱮᱸᱫ, ᱞᱟᱹᱭ ᱵᱟᱲᱟᱭ ᱛᱟᱦᱮᱸᱫ ᱠᱚ, ᱤᱱᱟᱹ ᱠᱚᱜᱮᱧ ᱵᱟᱲᱟᱭᱟ᱾ ᱟᱫᱚ ᱪᱮᱫ? ᱟᱭᱢᱟ ᱥᱟᱨᱦᱟᱣ ᱜᱚᱢᱠᱮ᱾